ᱰᱤ ᱚᱯᱷᱤᱥ ᱮᱢ ᱥᱮᱴᱮᱨ ᱞᱮᱱ ᱫᱚᱵᱚᱱ, ᱛᱟᱦᱚᱞᱮ ᱪᱮᱫ ᱵᱟᱠᱷᱨᱟ ᱛᱮ ᱚᱸᱰᱮ ᱵᱚᱱ ᱜᱟᱞᱢᱟᱨᱟᱣ ᱠᱮᱫᱟ? ᱱᱚᱰᱮ ᱫᱚ ᱛᱮᱦᱮᱧ ᱥᱤᱢᱞᱟᱯᱟᱞ ᱚᱱᱟ ᱡᱟᱦᱟᱸ ᱤᱱᱴᱤᱜᱨᱮᱴᱮᱰ ᱥᱟᱱᱛᱟᱞᱤ ᱢᱤᱰᱤᱭᱟᱢ ᱥᱠᱩᱞ ᱢᱮᱱᱟᱜ ᱫᱚ, ᱱᱚᱣᱟ ᱥᱠᱩᱞ ᱨᱮᱭᱟᱜ ᱟᱹᱰᱤ ᱮᱴᱠᱮᱴᱚᱬᱮ ᱛᱟᱦᱮᱸ ᱠᱟᱱᱟ᱾ ᱮᱴᱠᱮᱴᱚᱬᱮ ᱢᱮᱱᱫᱚ ᱱᱚᱰᱮ ᱡᱟᱦᱟᱸᱭ ᱜᱤᱫᱽᱨᱟᱹ ᱠᱚ ᱯᱟᱲᱦᱟᱜ ᱠᱟᱱᱟ ᱱᱤᱛᱚᱜ, ᱱᱩᱠᱩ ᱜᱤᱫᱽᱨᱟᱹ ᱵᱟᱝᱢᱟ ᱱᱚᱰᱮ ᱵᱟᱠᱚ ᱫᱚᱦᱚ ᱠᱚᱣᱟ, ᱴᱤᱥᱤ ᱠᱚ ᱮᱢᱟ ᱠᱚᱣᱟ, ᱱᱚᱝᱠᱟ ᱢᱤᱫᱴᱟᱝ ᱠᱟᱛᱷᱟ ᱴᱤᱟᱭᱥᱤ ᱢᱮᱱ ᱞᱟᱜᱼᱟᱭ᱾ ᱟᱫᱚ ᱱᱚᱣᱟ ᱨᱮᱭᱟᱜ ᱯᱚᱨᱤᱯᱮᱠᱠᱷᱤᱛᱮ ᱩᱱᱤ ᱴᱷᱮᱱ ᱥᱮᱱ ᱠᱟᱛᱮ ᱦᱚᱸ ᱫᱩᱲᱩᱵ ᱛᱚ ᱵᱟᱭ ᱫᱩᱲᱩᱵ ᱟᱠᱟᱱᱟ᱾ ᱮᱱᱠᱷᱟᱱ ᱮᱥᱰᱤᱳ ᱴᱷᱮᱱ ᱥᱮᱱ ᱦᱩᱭ ᱞᱮᱱᱟ᱾ ᱮᱥᱰᱤᱳ ᱛᱮᱦᱮᱧᱟᱜ ᱫᱩᱲᱩᱵ ᱫᱚᱭ ᱮᱨᱮᱧᱡᱽᱢᱮᱱᱴ ᱠᱮᱫᱟ, ᱢᱤᱫᱴᱟᱝ ᱮᱰᱤᱥᱚᱱᱟᱞ ᱮᱥᱰᱤᱳ ᱠᱳᱞ ᱞᱮᱫᱮᱭᱟᱭ, ᱟᱨ ᱥᱤᱢᱞᱟᱯᱟᱞ ᱵᱤᱰᱤᱳ ᱟᱨ ᱴᱤᱟᱭᱥᱤ ᱢᱮᱰᱟᱢ ᱱᱩᱠᱩ ᱟᱨ ᱟᱞᱮ ᱱᱩᱠᱩ ᱢᱟᱹᱡᱷᱤ ᱯᱟᱨᱜᱟᱱᱟ ᱢᱚᱦᱚᱞ ᱨᱮᱱ ᱜᱚᱢᱠᱮ ᱠᱚ ᱟᱨ ᱜᱟᱨᱡᱮᱱ ᱠᱚ ᱥᱟᱱᱟᱢ ᱠᱚ ᱟᱛᱮ ᱢᱤᱫᱴᱟᱝ ᱜᱟᱞᱢᱟᱨᱟᱣ ᱦᱩᱭᱱᱟ, ᱱᱚᱰᱮ ᱫᱩᱯᱲᱩᱵ ᱦᱩᱭᱱᱟ ᱡᱮ ᱚᱸᱰᱮ ᱫᱚ ᱡᱚᱛᱚ ᱜᱮ ᱴᱷᱤᱠᱟ, ᱱᱩᱭ ᱴᱤᱟᱭᱥᱤ ᱢᱮᱰᱟᱢ ᱜᱮ ᱮᱴᱟᱜ ᱮᱴᱟᱜ ᱠᱟᱛᱷᱟ ᱞᱟᱹᱭ ᱠᱟᱛᱮ ᱟᱞᱮ ᱫᱚᱭ ᱵᱷᱤᱲᱠᱟᱹᱣ ᱞᱮᱫ ᱞᱮᱭᱟ᱾ ᱟᱪᱪᱷᱟ, ᱠᱟᱛᱷᱟ ᱫᱚ ᱦᱩᱭᱩᱜ ᱠᱟᱱᱟ ᱱᱚᱣᱟ, ᱦᱮᱸ, ᱛᱮᱦᱮᱧ ᱫᱚ ᱪᱮᱫ ᱦᱚᱸ ᱵᱟᱭ ᱞᱟᱹᱭ ᱫᱟᱲᱮᱭᱟᱫᱟ᱾ ᱚᱱᱟ ᱫᱚ ᱱᱚᱣᱟ ᱠᱟᱱᱟ ᱡᱮ ᱱᱚᱰᱮ ᱫᱚ ᱯᱨᱟᱭᱢᱟᱨᱤ ᱠᱷᱚᱱ ᱮᱠᱵᱟᱨᱮ ᱤᱭᱟᱹ ᱫᱷᱟᱹᱵᱤᱡ, ᱢᱟᱱᱮ ᱠᱞᱟᱥ 1 ᱠᱷᱚᱱ 10 ᱫᱷᱟᱹᱵᱤᱡ ᱡᱚᱛᱚ ᱜᱮ ᱦᱳᱥᱴᱮᱞ ᱨᱮ ᱛᱟᱦᱮᱱ ᱨᱮᱭᱟᱜ ᱫᱟᱣ ᱠᱚ ᱧᱟᱢᱟ᱾ ᱛᱤᱱᱟᱹᱜ ᱜᱟᱱ ᱥᱤᱴ ᱢᱮᱱᱟᱜᱼᱟ, ᱤᱱᱟᱹᱜ ᱜᱟᱱ ᱠᱚ ᱧᱟᱢᱟ᱾ ᱟᱨ ᱥᱟᱺᱜᱤᱧ ᱠᱚᱜᱮ ᱫᱟᱣ ᱠᱚ ᱧᱟᱢᱟ, ᱱᱮᱜᱼᱮ ᱱᱤᱝᱠᱟᱹᱱ ᱠᱟᱛᱷᱟ ᱱᱚᱣᱟ ᱨᱚᱯᱚᱲ ᱮᱱᱟ᱾ ᱟᱨ ᱱᱚᱰᱮ ᱫᱚ ᱜᱤᱫᱽᱨᱟᱹ ᱠᱳᱱᱳ ᱴᱤᱥᱤ ᱦᱟᱛᱟᱣ ᱨᱮᱭᱟᱜ ᱠᱟᱛᱷᱟ ᱫᱚ ᱵᱟᱹᱱᱩᱜᱼᱟ ᱚᱠᱟ ᱨᱮᱦᱚᱸ᱾ ᱡᱚᱫᱤᱭᱳ ᱴᱤᱟᱭᱥᱤ ᱩᱱ ᱫᱚᱭ ᱞᱟᱹᱭᱮᱫ ᱛᱟᱦᱮᱸᱫ, "ᱴᱤᱥᱤᱧ ᱮᱢᱟ ᱯᱮᱭᱟ, ᱴᱤᱥᱤᱧ ᱮᱢᱟ ᱯᱮᱭᱟ", ᱛᱚ ᱛᱮᱦᱮᱧ ᱫᱚ ᱪᱮᱫ ᱦᱚᱸ ᱛᱚ ᱵᱟᱭ ᱞᱟᱹᱭ ᱫᱟᱲᱮᱭᱟᱫᱟ, ᱮᱵᱚᱝ ᱴᱤᱥᱤ ᱮᱢᱚᱜ ᱨᱮᱭᱟᱜ ᱠᱟᱛᱷᱟ ᱫᱚ ᱵᱟᱝ ᱠᱟᱱᱟ᱾ ᱱᱚᱰᱮ ᱵᱚᱨᱚᱱ ᱪᱤᱠᱟᱹᱛᱮ ᱜᱤᱫᱽᱨᱟᱹ ᱠᱚ ᱯᱟᱲᱦᱟᱜᱼᱟ ᱵᱷᱟᱜᱮᱛᱮ, ᱟᱨ ᱱᱩᱠᱩ ᱜᱚᱲᱚ ᱟᱠᱚ ᱦᱩᱭᱩᱜᱼᱟ, ᱢᱟᱥᱴᱟᱨ ᱚᱠᱟ ᱠᱷᱚᱱ ᱠᱚ ᱦᱤᱡᱩᱜᱼᱟ, ᱡᱚᱫᱤᱭᱳ ᱢᱟᱥᱴᱟᱨ ᱥᱚᱨᱠᱟᱨ ᱯᱟᱦᱴᱟ ᱠᱷᱚᱱ ᱛᱤᱥ ᱠᱚ ᱦᱤᱡᱩᱜᱼᱟ, ᱵᱟᱠᱚ ᱦᱤᱡᱩᱜᱼᱟ᱾ ᱱᱚᱰᱮ ᱵᱤᱰᱤᱳ ᱥᱟᱦᱮᱵ ᱮ ᱢᱮᱱ ᱠᱮᱫᱟ, ᱛᱟᱦᱞᱮ, ᱮᱵᱚᱝ ᱮᱥᱰᱤᱳ ᱯᱟᱦᱴᱟ ᱠᱷᱚᱱ ᱡᱟᱦᱟᱸᱭ ᱦᱮᱡ ᱞᱮᱱᱟ, ᱩᱱᱤ ᱦᱚᱸ ᱢᱮᱱ ᱠᱮᱫᱟ, ᱡᱩᱫᱤ ᱵᱷᱚᱞᱮᱱᱴᱤᱭᱟᱨ ᱠᱚ ᱢᱮᱱᱟᱜ ᱠᱚ ᱛᱟᱯᱮᱭᱟ, ᱢᱮᱱᱟᱜ ᱫᱚ ᱵᱟᱝ, ᱩᱫᱩᱜ ᱟᱫᱮᱭᱟᱞᱮ ᱡᱮ ᱵᱟᱢᱚᱱᱰᱤᱭᱟ ᱨᱮ, ᱰᱩᱢᱩᱛᱳᱲ ᱨᱮ, ᱰᱷᱮᱠᱤᱠᱟᱴᱟ ᱨᱮ, ᱱᱚᱣᱟ ᱠᱚᱨᱮ ᱵᱷᱚᱞᱮᱱᱴᱤᱭᱟᱨ ᱟᱛᱮ ᱱᱤᱛᱚᱜ ᱪᱟᱞᱟᱜ ᱠᱟᱱᱟ, ᱛᱟ ᱱᱚᱰᱮ ᱦᱚᱸ ᱪᱮᱫᱟᱜ ᱵᱟᱝ ᱪᱟᱞᱟᱜᱼᱟ? ᱟᱫᱚᱭ ᱢᱮᱱᱫᱟ, ᱴᱷᱤᱠ ᱟᱪᱷᱮ, ᱛᱟᱦᱞᱮ ᱵᱷᱚᱞᱮᱱᱴᱤᱭᱟᱨ ᱴᱤᱪᱟᱨ ᱫᱮᱱ ᱩᱱᱠᱩ ᱮᱢᱚᱜ ᱯᱮ, ᱟᱨ ᱩᱱᱠᱩ ᱟᱛᱮ ᱱᱤᱛᱚᱜ ᱫᱚ ᱟᱯᱟᱛᱚᱛᱚ ᱥᱠᱩᱞ ᱵᱚᱱ ᱞᱟᱦᱟ ᱦᱟᱛᱟᱲ ᱞᱮᱜᱮ ᱮᱵᱚᱝ ᱱᱚᱣᱟ ᱵᱚᱱ ᱨᱟᱱᱤᱝ ᱦᱟᱛᱟᱲᱟ᱾ ᱟᱪᱪᱷᱟ᱾ ᱟᱨ ᱱᱚᱣᱟ ᱫᱚ ᱟᱫᱚ ᱵᱚᱱᱫᱚ ᱨᱮᱭᱟᱜ ᱚᱠᱟ ᱞᱮᱠᱟᱱ ᱠᱟᱛᱷᱟ ᱦᱚᱸ ᱜᱮ ᱵᱟᱹᱱᱩᱜᱼᱟ᱾ ᱟᱪᱪᱷᱟ, ᱱᱚᱰᱮ ᱞᱤᱧ ᱠᱚᱥᱪᱟᱱ ᱫᱟ, ᱵᱟᱝᱞᱟ ᱢᱤᱰᱤᱭᱟᱢ, ᱦᱤᱱᱫᱤ ᱢᱤᱰᱤᱭᱟᱢ, ᱤᱝᱞᱤᱥ ᱢᱤᱰᱤᱭᱟᱢ ᱫᱚ ᱡᱷᱚᱛᱚ ᱜᱮ ᱳᱠᱮ ᱜᱮᱭᱟ, ᱡᱚᱠᱷᱚᱱ ᱯᱨᱚᱛᱷᱚᱢ ᱪᱟᱹᱞᱩᱜᱼᱟ ᱡᱷᱚᱛᱚ ᱜᱮ ᱯᱚᱨᱤᱠᱟᱴᱷᱟᱢᱳ ᱴᱷᱤᱠ ᱜᱮᱭᱟ, ᱥᱟᱱᱛᱟᱲ ᱢᱤᱰᱤᱭᱟᱢ ᱠᱷᱟᱱ ᱜᱮ ᱪᱮᱫᱟᱜ ᱱᱚᱝᱠᱟ ᱮᱴᱠᱮᱴᱚᱬᱮ ᱦᱩᱭᱩᱜ ᱠᱟᱱᱟ? ᱟᱫᱚ ᱠᱟᱛᱷᱟ ᱫᱚ ᱦᱩᱭᱩᱜ ᱠᱟᱱᱟ, ᱡᱩᱫᱤ ᱵᱟᱹᱧ ᱠᱩᱥᱤᱭᱟᱢᱟ, ᱤᱧ ᱫᱚ ᱡᱷᱚᱛᱚ ᱜᱮᱛᱚ ᱟᱢᱟᱜ ᱫᱚ ᱵᱤᱱᱛᱤᱨᱤᱡ ᱜᱤᱧ ᱧᱮᱞᱟ᱾ ᱟᱫᱚ ᱥᱟᱱᱛᱟᱲᱟᱜ ᱫᱚ ᱵᱟᱠᱚ ᱠᱩᱥᱤᱭᱟᱜᱼᱟ, ᱥᱟᱱᱛᱟᱲ ᱛᱮᱠᱚ ᱰᱮᱵᱷᱞᱚᱯᱚᱜᱼᱟ, ᱱᱚᱣᱟ ᱵᱟᱠᱚ ᱠᱷᱚᱡᱟ, ᱢᱟᱱᱮ ᱫᱤᱠᱩ ᱫᱚ ᱵᱟᱠᱚ ᱠᱷᱚᱡᱟ᱾ ᱛᱚ ᱚᱱᱟ ᱛᱮᱜᱮ ᱛᱚ ᱜᱩᱨᱩ ᱜᱚᱢᱠᱮ ᱞᱟᱹᱭ ᱠᱟᱫᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢᱜᱮᱢ ᱧᱮᱞᱟ᱾ ᱟᱨ ᱚᱱᱟ ᱛᱮᱜᱮ ᱢᱮᱰᱟᱢ ᱦᱚᱸᱭ ᱚᱱᱟ ᱛᱮᱜᱮ ᱢᱮᱰᱟᱢ ᱦᱚᱸ ᱚᱱᱠᱟᱭ ᱵᱩᱡᱮᱫ ᱛᱟᱦᱮᱸᱫ, ᱩᱱᱤ ᱢᱟ ᱢᱩᱥᱞᱟᱹ ᱠᱟᱱᱟᱭ, ᱟᱫᱚ ᱥᱟᱱᱛᱟᱲ ᱢᱟ ᱫᱚᱢᱮ ᱥᱚᱭᱮ ᱠᱟᱱ, ᱡᱮ ᱤᱧ ᱫᱚ ᱱᱚᱰᱮ ᱫᱚ ᱵᱟᱹᱧ ᱫᱚᱦᱚᱭᱟ, ᱮᱸᱰᱮᱠᱷᱟᱱ ᱫᱚ ᱤᱧᱟᱹᱜ ᱢᱤᱫ ᱨᱚᱠᱚᱢ ᱵᱟᱝᱞᱟ ᱢᱤᱰᱤᱭᱟᱢ ᱜᱮ ᱛᱟᱦᱮᱱ ᱛᱤᱧᱟᱹ, ᱟᱹᱰᱤ ᱱᱟᱯᱟᱭ ᱛᱤᱧ ᱛᱟᱦᱮᱱᱟ᱾ ᱱᱩᱠᱩ ᱥᱟᱱᱛᱟᱲ ᱱᱚᱰᱮ ᱫᱚᱦᱚ ᱠᱟᱛᱮ ᱜᱮ ᱟᱹᱰᱤ ᱡᱷᱟᱢᱮᱞᱟ ᱨᱮ ᱢᱮᱱᱟᱹᱧᱟ, ᱱᱚᱰᱮ ᱫᱚ ᱵᱟᱹᱧ ᱫᱚᱦᱚᱭᱟ, ᱱᱚᱜᱼᱚ ᱱᱚᱝᱠᱟᱱ ᱠᱟᱛᱷᱟ ᱠᱚᱭ ᱞᱟᱹᱭ ᱞᱟᱜᱼᱟ, ᱡᱟᱦᱟᱸ ᱫᱚ ᱚᱠᱟ ᱨᱮᱭᱟᱜ ᱦᱚᱸ ᱠᱳᱱᱳ ᱚᱰᱟᱨ ᱫᱚ ᱵᱟᱹᱱᱩᱜ ᱛᱟᱭᱟ᱾ ᱛᱮᱦᱮᱧ ᱢᱟ ᱱᱩᱱᱟᱹᱜ ᱯᱚᱨᱤᱥᱠᱟᱨ ᱥᱟᱺᱦᱤᱡ ᱜᱟᱞᱢᱟᱨᱟᱣ ᱮᱵᱚᱝ ᱱᱩᱱᱟᱹᱜ ᱠᱚ ᱵᱩᱡᱷᱟᱹᱣ ᱠᱮᱫᱮᱭᱟ ᱡᱮ ᱚᱱᱟ ᱠᱚᱫᱚ ᱟᱢ ᱫᱚ ᱟᱞᱚᱢ ᱩᱭᱦᱟᱹᱨᱟ, ᱪᱤᱠᱟᱹᱛᱮ ᱜᱤᱫᱽᱨᱟᱹᱢ ᱫᱚᱦᱚ ᱠᱚᱣᱟ, ᱡᱚᱢ ᱧᱩ ᱦᱚᱪᱚ ᱠᱚᱣᱟᱢ ᱮᱵᱚᱝ ᱯᱟᱲᱦᱟᱣ ᱦᱚᱪᱚ ᱠᱚᱣᱟᱢ, ᱱᱚᱣᱟ ᱛᱟᱢ ᱩᱭᱦᱟᱹᱨ᱾ ᱟᱪᱪᱷᱟ, ᱱᱚᱰᱮ ᱢᱮᱱᱟᱜᱼᱟ ᱜᱚᱱᱚᱛᱟᱱᱛᱨᱤᱠ ᱦᱤᱥᱟᱹᱵ ᱛᱮ ᱟᱭᱳ ᱟᱲᱟᱝ ᱜᱮ ᱢᱟᱨᱟᱝ ᱟᱲᱟᱝ ᱮᱵᱚᱝ ᱚᱱᱟ ᱛᱮᱜᱮ ᱚᱞᱚᱜ ᱫᱚ ᱱᱟᱯᱟᱭᱟ᱾ ᱚᱱᱟ ᱫᱚ ᱠᱚᱵᱤ ᱜᱩᱨᱩ ᱞᱟᱹᱭ ᱞᱮᱫᱟᱭ᱾ ᱠᱤᱱᱛᱩ ᱦᱚᱸᱜᱼᱚᱭ ᱡᱮ ᱟᱵᱚ ᱟᱲᱟᱝ ᱛᱮ ᱯᱟᱲᱦᱟᱣ ᱠᱚ ᱢᱩᱪᱟᱹᱫ ᱨᱮᱱᱟᱜ ᱠᱚ ᱨᱤᱠᱟᱹᱭᱮᱫᱟ, ᱱᱚᱣᱟ ᱨᱮᱱᱟᱜ ᱯᱨᱚᱛᱤᱠᱨᱤᱭᱟ ᱟᱵᱚ ᱪᱮᱫ ᱵᱚᱱ ᱦᱟᱛᱟᱣ ᱞᱟᱹᱜᱤᱫᱚᱜ ᱠᱟᱱᱟ? ᱚᱵᱚᱥᱥᱳᱭ, ᱟᱫᱚ ᱱᱚᱰᱮ ᱠᱟᱛᱷᱟ ᱫᱚ ᱦᱩᱭᱩᱜ ᱠᱟᱱᱟ, ᱡᱟᱦᱟᱸᱭ ᱫᱚ ᱟᱵᱚᱣᱟᱜ ᱡᱟᱹᱛᱤᱭᱟᱹᱨᱤ ᱡᱩᱢᱤᱫ ᱵᱚ ᱩᱭᱦᱟᱹᱨᱟ, ᱡᱟᱦᱟᱸᱭ ᱫᱚ ᱟᱵᱚᱣᱟᱜ ᱡᱟᱹᱛᱤ ᱥᱚᱛᱛᱟ ᱵᱚ ᱩᱭᱦᱟᱹᱨᱟ, ᱡᱮ ᱟᱵᱚᱣᱟᱜ ᱨᱚᱲ ᱵᱟᱧᱪᱟᱣ ᱛᱟᱦᱮᱱ ᱠᱷᱟᱱ, ᱟᱵᱚᱣᱟᱜ ᱚᱞ ᱵᱟᱧᱪᱟᱣ ᱛᱟᱦᱮᱱ ᱠᱷᱟᱱ, ᱟᱵᱚᱣᱟᱜ ᱚᱞᱚᱜ ᱯᱟᱲᱦᱟᱣ ᱵᱟᱧᱪᱟᱣ ᱛᱟᱦᱮᱱ ᱠᱷᱟᱱ, ᱟᱵᱚ ᱡᱟᱹᱛ ᱵᱟᱧᱪᱟᱣ ᱵᱚ ᱛᱟᱦᱮᱱᱟ᱾ ᱵᱟᱠᱷᱟᱱ ᱢᱟ ᱮᱢᱱᱤ ᱛᱮ ᱵᱟᱧᱪᱟᱣ ᱵᱟᱵᱚᱱ ᱛᱟᱦᱮᱱᱟ, ᱨᱚᱲ ᱨᱚᱲ ᱛᱮ ᱨᱚᱲ ᱵᱚ ᱟᱫ ᱫᱟᱲᱮᱭᱟᱜᱼᱟ, ᱟᱵᱚ ᱥᱮᱨᱣᱟ ᱟᱹᱨᱤᱪᱟᱹᱞᱤ ᱠᱚᱵᱚ ᱵᱟᱹᱜᱤ ᱫᱟᱲᱮᱭᱟᱜᱼᱟ᱾ ᱢᱮᱱᱠᱷᱟᱱ ᱚᱞᱚᱜ ᱯᱟᱲᱦᱟᱣ ᱨᱮ ᱟᱵᱚᱣᱟᱜ ᱱᱚᱣᱟ ᱠᱚ ᱡᱩᱫᱤ ᱛᱟᱦᱮᱱᱟ, ᱮᱸᱰᱮᱠᱷᱟᱱ ᱱᱚᱣᱟ ᱫᱚ ᱛᱤᱥ ᱨᱮᱦᱚᱸ ᱵᱟᱝ ᱵᱟᱹᱜᱤᱜᱼᱟ ᱮᱵᱚᱝ ᱵᱟᱝ ᱦᱤᱲᱤᱧᱚᱜᱼᱟ᱾ ᱱᱚᱜᱼᱚ ᱱᱚᱣᱟ ᱜᱮ ᱦᱩᱭᱩᱜ ᱠᱟᱱᱟ ᱢᱩᱞ ᱠᱟᱛᱷᱟ ᱫᱚ, ᱡᱮ ᱚᱞᱚᱜ ᱯᱟᱲᱦᱟᱣ ᱛᱟᱞᱟ ᱛᱮᱜᱮ ᱟᱵᱚ ᱡᱟᱹᱛᱤ, ᱢᱟᱱᱮ ᱟᱵᱚᱣᱟᱜ ᱥᱮᱨᱣᱟ ᱟᱹᱨᱤᱪᱟᱹᱞᱤ, ᱮᱱᱮᱡ ᱥᱮᱨᱮᱧ ᱡᱚᱛᱚ ᱜᱮ ᱡᱤᱭᱟᱹᱣ ᱛᱟᱦᱮᱱᱟ ᱮᱵᱚᱝ ᱡᱚᱛᱚ ᱜᱮ ᱡᱮᱣᱮᱫ ᱛᱟᱦᱮᱱᱟ᱾ ᱱᱤᱭᱟᱹ ᱜᱮ ᱠᱟᱛᱷᱟ ᱫᱚ᱾ ᱤᱱᱟᱹ ᱛᱮᱜᱮ ᱠᱚ ᱞᱟᱹᱭ ᱠᱟᱜᱼᱟ ᱡᱮ ᱡᱟᱱᱟᱢ ᱟᱲᱟᱝ ᱵᱮᱜᱚᱨ ᱟᱢ ᱫᱚ ᱟᱫᱚ ᱮᱴᱟᱜ ᱛᱮᱫᱚ ᱵᱟᱢ ᱦᱚᱲ ᱫᱟᱲᱮᱭᱟᱜᱼᱟ, ᱡᱟᱱᱟᱢ ᱟᱲᱟᱝ ᱛᱮᱜᱮᱢ ᱦᱚᱲᱚᱜᱼᱟ᱾ ᱮᱵᱚᱝ ᱱᱚᱣᱟ ᱞᱟᱹᱜᱤᱫ ᱟᱵᱚ ᱫᱚ ᱢᱟᱱᱮ ᱡᱚᱛᱚᱴᱩᱠᱩ ᱡᱟᱦᱟᱸ ᱞᱮᱠᱟ ᱢᱟᱱᱮ ᱞᱟᱹᱲᱦᱟᱹᱭ ᱫᱚᱨᱠᱟᱨ, ᱡᱟᱦᱟᱸ ᱡᱟᱭᱜᱟ ᱨᱮ ᱡᱟᱦᱟᱸ ᱞᱮᱠᱟ ᱠᱟᱛᱮ, ᱚᱱᱟ ᱫᱚ ᱢᱟᱱᱮ ᱵᱟᱝᱵᱚᱱ ᱛᱟᱭᱚᱢᱚᱜᱼᱟ, ᱡᱩᱢᱤᱫ ᱠᱟᱛᱮ ᱚᱱᱟ ᱫᱚ ᱮᱵᱚᱝ ᱡᱟᱱᱟᱢ ᱟᱲᱟᱝ ᱞᱟᱹᱜᱤᱫ ᱞᱟᱹᱲᱦᱟᱹᱭ ᱨᱮᱫᱚ ᱟᱞᱚᱵᱚᱱ ᱛᱟᱭᱚᱢᱚᱜ ᱢᱟ, ᱱᱚᱣᱟ ᱦᱚᱸ ᱱᱮᱦᱚᱨ ᱛᱟᱦᱮᱱ ᱠᱟᱱᱟ ᱥᱟᱱᱟᱢ ᱠᱚᱴᱷᱮᱱ᱾ ᱪᱮᱫᱟᱜ ᱥᱮ ᱡᱟᱱᱟᱢ ᱟᱲᱟᱝ ᱛᱮᱜᱮ ᱡᱚᱛᱚ ᱡᱟᱹᱛᱤ ᱠᱚ ᱞᱟᱦᱟ ᱟᱠᱟᱱᱟ᱾ ᱵᱟᱝᱜᱟᱞᱤ ᱠᱚᱦᱚᱸ ᱵᱟᱝᱞᱟ ᱛᱮᱜᱮ ᱠᱚ ᱞᱟᱦᱟ ᱟᱠᱟᱱᱟ, ᱩᱲᱤᱭᱟᱹ ᱠᱚᱦᱚᱸ ᱩᱲᱤᱭᱟᱹ ᱯᱟᱹᱨᱥᱤ ᱛᱮᱠᱚ ᱞᱟᱦᱟ ᱟᱠᱟᱱᱟ, ᱦᱤᱱᱫᱤ ᱢᱟᱱᱮ ᱵᱤᱦᱟᱨ ᱠᱚᱨᱮᱱ ᱦᱤᱱᱫᱤ ᱯᱟᱹᱨᱥᱤ ᱛᱮᱠᱚ ᱞᱟᱦᱟ ᱟᱠᱟᱱᱟ᱾ ᱟᱵᱚ ᱪᱮᱫᱟᱜ ᱥᱟᱱᱛᱟᱲᱤ ᱯᱟᱹᱨᱥᱤ ᱛᱮ ᱟᱵᱚ ᱪᱮᱫᱟᱜ ᱵᱟᱵᱚ ᱞᱟᱦᱟᱜᱼᱟ? ᱟᱵᱚ ᱦᱚᱸᱵᱚ ᱞᱟᱦᱟᱜ ᱜᱮᱭᱟ᱾ ᱟᱵᱚ ᱜᱮ ᱧᱮᱞ ᱞᱟᱜᱟᱣ ᱟᱨ ᱱᱚᱣᱟ ᱫᱚ ᱟᱵᱚ ᱜᱮ ᱧᱮᱞ ᱞᱟᱜᱟᱣ ᱟᱵᱚᱱᱟ᱾ ᱡᱟᱠ, ᱟᱹᱰᱤ ᱥᱟᱭ ᱥᱟᱭ ᱥᱟᱨᱦᱟᱣ ᱟᱵᱮᱱ ᱴᱷᱮᱱ᱾